ᱚᱱᱠᱟᱧ ᱠᱟᱹᱛᱷᱤᱭᱟ ᱤᱧ ᱫᱚ ᱵᱟᱦᱟ ᱫᱚ᱾ ᱵᱟᱯᱞᱟ ᱚᱠᱛᱮ ᱨᱮᱜᱮ᱾ ᱟᱨ ᱟᱞᱮ ᱜᱚᱰᱨᱟ ᱯᱨᱚᱠᱷᱚᱸᱰ ᱨᱮ, ᱟᱞᱮ ᱜᱟᱹᱭᱛᱷᱟᱱ ᱯᱚᱧᱪᱟᱭᱮᱛ ᱨᱮ ᱠᱚᱢ ᱥᱮ ᱠᱚᱢ 15-20ᱴᱤ ᱵᱟᱦᱟ ᱠᱟᱹᱯᱪᱤ ᱵᱟᱞᱟ ᱦᱮᱱᱟᱜ ᱞᱮᱭᱟ᱾ ᱟᱫᱚ ᱚᱱᱟᱛᱮ ᱤᱧ ᱫᱚ ᱚᱱᱮ ᱰᱷᱮᱨ ᱫᱚ ᱥᱚᱢᱚᱭ ᱵᱟᱹᱧ ᱧᱟᱢ ᱛᱮ ᱡᱟᱦᱟᱸ ᱫᱚ ᱠᱚᱢ ᱧᱚᱜ ᱜᱮ ᱠᱟᱹᱛᱷᱤ ᱫᱚᱧ ᱠᱟᱹᱛᱷᱤᱭᱟ᱾ ᱚᱱᱟ ᱯᱮᱲᱟ ᱯᱨᱚᱵᱷᱩ ᱠᱚᱨᱮ ᱜᱮ ᱵᱟᱯᱞᱟ ᱦᱩᱭᱩᱜ ᱠᱷᱟᱱ ᱚᱱᱟᱧ ᱠᱟᱹᱛᱷᱤ ᱵᱟᱲᱟᱭᱟ᱾ ᱟᱨ ᱠᱟᱹᱯᱪᱤ ᱫᱚ ᱡᱚᱛᱚ ᱞᱮᱠᱟᱱᱟᱜ ᱠᱟᱹᱛᱷᱤᱧ ᱵᱟᱲᱟᱭᱟ, ᱴᱟᱭᱤᱢ ᱤᱧ ᱧᱟᱢ ᱠᱷᱟᱡ ᱫᱚ᱾ ᱟᱫᱚ ᱢᱤᱛᱟᱹᱧᱟ ᱵᱚᱞᱮ ᱢᱤᱫ ᱫᱤᱱ ᱨᱮ ᱵᱚᱞᱮ ᱠᱟᱹᱯᱪᱤ ᱦᱩᱭᱩᱜᱼᱟ, ᱟᱫᱚ ᱢᱤᱫ ᱫᱤᱱ ᱨᱮ ᱥᱟᱫᱷᱟᱨᱚᱱ ᱧᱚᱜ ᱠᱟᱹᱯᱪᱤ ᱫᱚ ᱦᱩᱭᱩᱜᱼᱟ᱾ ᱟᱨ ᱠᱷᱟᱡ ᱡᱚᱛᱚ ᱞᱮᱠᱟᱱᱟᱜ ᱦᱚᱲ ᱠᱚᱦᱚᱸᱧ ᱵᱮᱱᱟᱣ ᱫᱟᱲᱮ ᱠᱚᱣᱟ, ᱪᱮᱬᱮ ᱪᱤᱯᱨᱩ ᱡᱚᱛᱚ ᱞᱮᱠᱟᱱᱟᱜ᱾ ᱦᱮᱸ, ᱡᱚᱛᱚ ᱜᱮ ᱵᱟᱝ? ᱵᱚᱞᱮ ᱡᱚᱵᱚᱨᱡᱚᱥᱛ ᱜᱤᱧ ᱠᱟᱹᱯᱪᱤ ᱫᱟᱲᱮᱭᱟᱜᱼᱟ᱾ ᱦᱮᱸ, ᱡᱚᱵᱚᱨᱡᱚᱥᱛ ᱮᱢ ᱠᱟᱹᱯᱪᱤ ᱫᱟᱲᱮᱭᱟᱜᱼᱟ᱾ ᱡᱚᱵᱚᱨᱡᱚᱥᱛ ᱤᱧ ᱠᱟᱹᱯᱪᱤ ᱫᱟᱲᱮᱭᱟᱜᱼᱟ᱾ ᱟᱫᱚ ᱴᱟᱭᱤᱢ ᱚᱱᱟ ᱞᱟᱹᱜᱤᱫ ᱟᱫᱚ ᱡᱟᱦᱟᱸᱭ ᱢᱮᱱᱟ ᱵᱚᱞᱮ ᱛᱩᱨᱟᱹᱛ ᱠᱟᱹᱯᱪᱤ ᱢᱮ, ᱛᱩᱨᱟᱹᱛ ᱫᱚ ᱵᱟᱝ ᱦᱩᱭᱩᱜᱼᱟ, ᱵᱚᱞᱮ ᱥᱚᱢᱚᱭ ᱚᱱᱟ ᱞᱟᱹᱜᱤᱫ ᱫᱚᱧ ᱦᱟᱛᱟᱣᱟ, ᱴᱟᱭᱤᱢ ᱞᱟᱜᱟᱣ ᱧᱚᱜᱼᱟ᱾ ᱦᱮᱸ᱾ ᱟᱫᱚ ᱪᱮᱫ ᱞᱮᱠᱟ ᱯᱷᱚᱨᱢᱟᱭᱤᱥ ᱮᱢ ᱢᱤᱛᱟᱹᱧᱟ, ᱪᱮᱫ ᱞᱮᱠᱟ ᱦᱚᱲᱮᱢ ᱢᱤᱛᱟᱹᱧᱟ, ᱡᱚᱛᱚ ᱞᱮᱠᱟᱱ ᱠᱚᱧ ᱵᱮᱱᱟᱣ ᱫᱟᱲᱮᱭᱟᱠᱚᱣᱟ᱾ ᱦᱮᱸ, ᱦᱮᱸ᱾ ᱪᱮᱬᱮ ᱪᱤᱯᱨᱩ ᱦᱚᱸ ᱡᱚᱛᱚ ᱞᱮᱠᱟᱱ ᱠᱚᱧ ᱨᱟᱠᱟᱵ ᱠᱚᱣᱟ᱾ ᱦᱮᱸ, ᱦᱮᱸ, ᱟᱹᱰᱤ ᱢᱚᱡᱽ᱾ ᱚᱱᱠᱟ ᱠᱟᱱᱟ᱾ ᱟᱨ ᱤᱧ ᱫᱚ ᱱᱚᱣᱟ ᱥᱟᱶ ᱥᱟᱶᱛᱮ ᱨᱟᱱ ᱨᱮᱭᱟᱜ ᱫᱚ ᱡᱚᱛᱚ ᱨᱟᱱᱤᱧ ᱵᱟᱲᱟᱭᱟ᱾ ᱨᱟᱱ ᱠᱚᱨᱮᱱᱟᱜ ᱦᱚᱸᱢ ᱵᱟᱲᱟᱭᱟ? ᱨᱟᱱ ᱵᱚᱞᱮ ᱡᱟᱹᱲᱤ ᱵᱩᱴᱤ ᱛᱮ ᱡᱚᱛᱚ ᱞᱮᱠᱟᱱᱟᱜ ᱨᱟᱱᱤᱧ ᱨᱟᱱ ᱠᱚᱣᱟ᱾ ᱦᱮᱸ᱾ ᱥᱩᱭ ᱨᱟᱱ ᱱᱚᱣᱟ ᱠᱷᱟᱹᱨᱤᱧ ᱵᱟᱲᱟᱭ ᱜᱮᱭᱟ, ᱟᱫᱚ ᱡᱟᱹᱲᱤ ᱵᱩᱴᱤ ᱫᱚ ᱥᱯᱮᱥᱟᱞ ᱡᱟᱹᱲᱤ ᱵᱩᱴᱤ ᱵᱟᱞᱟ ᱠᱟᱱᱟ᱾ ᱦᱮᱸ᱾ ᱫᱷᱟᱛ ᱦᱩᱭᱱᱟ, ᱯᱚᱨᱫᱚᱨ ᱦᱩᱭᱱᱟ, ᱟᱪᱪᱷᱟ᱾ ᱥᱟᱭᱴᱤᱠᱟ ᱦᱩᱭᱱᱟ, ᱰᱟᱸᱰᱟ ᱦᱟᱹᱥᱩ, ᱞᱟᱡ ᱦᱟᱹᱥᱩ, ᱦᱮᱸ᱾ ᱥᱮ ᱮᱢᱟᱱ ᱛᱮᱭᱟᱜ ᱛᱤᱱᱟᱹᱜ ᱢᱮᱫ ᱦᱟᱹᱥᱩ ᱦᱚᱸ ᱦᱩᱭᱱᱟ, ᱞᱩᱛᱩᱨ ᱦᱟᱹᱥᱩ ᱠᱚ ᱦᱩᱭᱱᱟ, ᱦᱮᱸ, ᱦᱮᱸ᱾ ᱥᱮ ᱟᱭᱢᱟ ᱞᱮᱠᱟᱱᱟᱜ ᱜᱷᱟᱣ ᱧᱟᱢᱮᱫ ᱵᱚᱱᱟ᱾ ᱦᱮᱸ, ᱦᱮᱸ᱾ ᱡᱚᱛᱚ ᱞᱮᱠᱟᱱᱟᱜ ᱨᱟᱱ ᱵᱚᱞᱮ ᱤᱧ ᱫᱚ ᱟᱹᱰᱤ ᱢᱚᱡᱽ ᱨᱟᱱᱤᱧ ᱵᱟᱰᱟᱭᱟ᱾ ᱦᱮᱸ, ᱦᱮᱸ᱾ ᱟᱫᱚ ᱚᱱᱟᱛᱮ ᱨᱟᱱ ᱠᱚᱜᱮ ᱠᱷᱟᱥ ᱠᱟᱨ ᱫᱚᱧ ᱵᱮᱱᱟᱣ ᱮᱫᱟ᱾ ᱚᱱᱟᱛᱮ ᱤᱧ ᱫᱚ ᱢᱤᱫᱴᱮᱡ ᱪᱮᱱᱮᱞ ᱤᱧ ᱵᱮᱱᱟᱣ ᱠᱟᱫᱟ, ᱢᱟᱹᱱᱩ ᱨᱟᱱ ᱜᱩᱨᱩ ᱜᱚᱰᱰᱟ ᱚᱯᱷᱤᱥᱤᱭᱟᱞ ᱤᱭᱩᱴᱤᱭᱩᱵᱽ ᱪᱮᱱᱮᱞ ᱤᱧ ᱵᱮᱱᱟᱣ ᱠᱟᱫᱟ᱾ ᱟᱨ ᱠᱷᱟᱡ ᱡᱟᱦᱟᱸᱭ ᱠᱚ ᱢᱮᱱᱟ, "ᱪᱮᱫᱟᱜ ᱩᱱᱤ ᱫᱚ ᱢᱟᱹᱱᱩ ᱨᱟᱱ ᱜᱩᱨᱩ ᱜᱚᱰᱰᱟ ᱫᱚᱭ ᱞᱟᱜᱟᱣ ᱠᱟᱫᱟ?" ᱟᱫᱚ ᱢᱟᱹᱱᱩ ᱨᱟᱱ ᱜᱩᱨᱩ ᱫᱚ ᱢᱟᱹᱱᱩ ᱫᱚ ᱧᱩᱛᱩᱢ ᱠᱟᱱ ᱛᱤᱧᱟᱹ᱾ ᱦᱮᱸ᱾ ᱟᱨ ᱨᱟᱱ ᱜᱩᱨᱩ ᱫᱚ ᱮᱱᱛᱮ ᱦᱚᱲ ᱛᱮ ᱦᱩᱭᱩᱜ ᱠᱟᱱᱟ ᱡᱟᱹᱲᱤ ᱵᱩᱴᱤ ᱵᱟᱹᱭᱫ, ᱫᱤᱠᱩ ᱦᱤᱱᱫᱤ ᱛᱮᱫᱚ ᱠᱚ ᱢᱮᱛᱟᱜᱼᱟ ᱡᱟᱹᱲᱤ ᱵᱩᱴᱤ ᱵᱟᱹᱭᱫ᱾ ᱡᱟᱹᱲᱤ ᱵᱩᱴᱤ᱾ ᱟᱫᱚ ᱡᱟᱹᱲᱤ ᱵᱩᱴᱤ ᱵᱟᱹᱭᱫ ᱠᱟᱛᱷᱟ ᱜᱮ ᱦᱚᱲ ᱛᱮᱫᱚ ᱦᱩᱭᱱᱟ ᱨᱟᱱ ᱜᱩᱨᱩ᱾ ᱦᱮᱸ, ᱦᱮᱸ, ᱦᱮᱸ᱾ ᱟᱫᱚ ᱨᱟᱱ ᱫᱚ ᱡᱚᱛᱚ ᱞᱮᱠᱟᱱᱟᱜ ᱨᱟᱱᱤᱧ ᱨᱟᱱᱮᱫ ᱠᱚᱣᱟ᱾ ᱟᱫᱚ ᱡᱟᱦᱟᱸᱭ ᱜᱮ ᱡᱟᱹᱨᱩᱲᱟᱭᱟ ᱵᱚᱞᱮ ᱨᱟᱱ, ᱡᱟᱸᱜᱟ ᱨᱟᱹᱯᱩᱫ ᱠᱚ, ᱛᱤ ᱨᱟᱹᱯᱩᱫ ᱠᱚ, ᱡᱟᱦᱟᱸ ᱞᱮᱠᱟ ᱠᱚ ᱵᱟᱡᱟᱜ ᱠᱟᱱᱟ, ᱢᱟᱪᱠᱟᱜ ᱠᱟᱱᱟ ᱠᱚ, ᱚᱱᱟ ᱨᱮᱭᱟᱜ ᱨᱟᱱ ᱦᱚᱸ ᱵᱮᱵᱚᱥᱛᱷᱟ ᱢᱮᱱᱟᱜᱼᱟ᱾ ᱟᱨ ᱠᱚ ᱵᱤᱥ ᱠᱟᱱᱟ ᱠᱚ᱾ ᱟᱨ ᱠᱚ ᱵᱤᱥᱩᱜ ᱠᱟᱱᱟ ᱵᱚᱞᱮ᱾ ᱛᱤᱱᱟᱹᱜ ᱦᱚᱲ ᱨᱟᱱᱮᱫ ᱠᱚᱣᱟ, ᱡᱚᱛᱚ ᱠᱚ ᱵᱤᱥ ᱪᱟᱞᱟᱣ ᱠᱟᱱᱟ᱾ ᱟᱫᱚ ᱦᱮᱸ᱾ ᱟᱨ ᱵᱩᱜᱤᱜ ᱠᱟᱱᱟ ᱠᱚ, ᱢᱚᱡᱚᱜ ᱠᱟᱱᱟ ᱠᱚ᱾ ᱟᱨ ᱟᱭᱢᱟ ᱡᱟᱭᱜᱟ ᱨᱮ ᱱᱚᱣᱟ ᱯᱩᱨᱟᱹᱭᱟ ᱴᱚᱴᱷᱟ ᱨᱮᱦᱚᱸ ᱟᱭᱢᱟ ᱦᱚᱲᱤᱧ ᱨᱟᱱ ᱠᱮᱫ ᱠᱚᱣᱟ᱾ ᱦᱟᱭᱰᱨᱳᱥᱤᱞ ᱮᱢᱟᱱ ᱠᱚᱦᱚᱸ ᱠᱚ ᱨᱟᱱ ᱵᱟᱲᱟ ᱠᱮᱫᱟ᱾ ᱰᱷᱟᱹᱞᱩᱣᱟᱹ ᱨᱮ ᱢᱤᱫᱴᱮᱱ ᱟᱱᱚᱱᱫ ᱢᱩᱨᱢᱩ, ᱚᱠᱟ ᱫᱚ ᱠᱚᱢᱮᱱᱴᱨᱤ ᱵᱟᱲᱟᱭᱟ ᱠᱨᱤᱠᱮᱴ ᱠᱚᱨᱮ, ᱯᱷᱩᱴᱵᱚᱞ ᱠᱚᱨᱮ᱾ ᱟᱪᱪᱷᱟ, ᱟᱪᱪᱷᱟ, ᱦᱮᱸ, ᱦᱮᱸ, ᱦᱮᱸ᱾ ᱩᱱᱤ ᱦᱚᱸ ᱤᱧ ᱨᱟᱱ ᱟᱠᱟᱫᱮᱭᱟ᱾ ᱦᱮᱸ, ᱦᱮᱸ, ᱦᱮᱸ᱾ ᱧᱮᱞ ᱠᱟᱫᱮ ᱜᱮᱭᱟᱢ? ᱦᱮᱸ, ᱦᱮᱸ, ᱧᱮᱞ, ᱧᱮᱞ᱾ ᱟᱱᱚᱱᱫ ᱢᱩᱨᱢᱩ ᱡᱚᱵᱚᱨᱡᱚᱥᱛ ᱠᱚᱢᱮᱱᱴᱨᱤ ᱵᱟᱞᱟ ᱠᱟᱱᱟ ᱱᱚᱣᱟ ᱠᱚᱨᱮ, ᱯᱷᱩᱴᱵᱚᱞ ᱠᱚᱨᱮ ᱥᱮ ᱥᱮ ᱛᱤᱱᱟᱹᱜ ᱠᱚᱢᱮᱱᱴᱨᱤ ᱦᱩᱭᱩᱜᱼᱟ, ᱩᱱᱤ ᱫᱚ ᱟᱹᱰᱤ ᱱᱟᱹᱢᱤ ᱠᱟᱱᱟᱭ᱾ ᱟᱨ ᱩᱱᱤ ᱦᱚᱸ ᱤᱧᱟᱹᱜ ᱨᱟᱱᱮ ᱡᱚᱢ ᱟᱠᱟᱫᱟ᱾ ᱦᱮᱸ᱾ ᱟᱨ ᱟᱞᱮ ᱴᱚᱴᱷᱟ ᱠᱚᱴᱟ ᱥᱤᱝᱞᱚᱝ ᱴᱚᱴᱷᱟ ᱦᱩᱭᱱᱟ, ᱯᱟᱠᱩᱲ ᱴᱚᱴᱷᱟ ᱦᱩᱭᱱᱟ, ᱟᱭᱢᱟ ᱡᱟᱭᱜᱟ ᱨᱮ ᱤᱧ ᱫᱚ ᱚᱱᱠᱟᱧ ᱨᱟᱱ ᱵᱟᱲᱟ ᱟᱠᱟᱫ ᱠᱚᱣᱟ᱾ ᱟᱫᱚ ᱟᱨ ᱠᱚ ᱢᱚᱡᱽ ᱟᱨ ᱠᱚ ᱵᱩᱜᱤ ᱠᱟᱱᱟ ᱠᱚ᱾ ᱵᱩᱜᱤᱜ ᱠᱟᱱᱟ ᱵᱚᱞᱮ, ᱡᱚᱛᱚ ᱠᱚ ᱵᱩᱜᱤ ᱪᱟᱞᱟᱣ ᱠᱟᱱᱟ᱾ ᱦᱮᱸ᱾ ᱚᱱᱠᱟ ᱤᱧ ᱫᱚᱧ ᱚᱠᱛᱮ ᱚᱠᱛᱮ ᱨᱮᱫᱚ ᱥᱚᱢᱚᱭ ᱯᱟᱲᱟᱜ ᱠᱷᱟᱡ ᱫᱚ ᱤᱧ ᱫᱚ ᱡᱚᱛᱚᱣᱟᱜ ᱜᱤᱧ ᱵᱟᱰᱟᱭ ᱠᱟᱛᱮ ᱠᱚ ᱵᱟᱦᱟ, ᱱᱚᱰᱮ ᱵᱟᱯᱞᱟ ᱱᱤᱛᱚᱜ ᱦᱩᱭᱩᱜ ᱠᱟᱱᱟ ᱱᱚᱰᱮ ᱠᱤᱛᱟᱹᱡᱳᱨ ᱨᱮ, ᱟᱫᱚ ᱛᱷᱚᱲᱟ ᱵᱟᱦᱟ ᱵᱟᱠᱚ ᱠᱟᱹᱯᱤ ᱯᱩᱨᱟᱹᱣ ᱠᱟᱫᱟ, ᱟᱫᱚ ᱠᱚ ᱢᱤᱛᱟᱹᱧ ᱠᱟᱱᱟ ᱛᱷᱚᱲᱟ ᱵᱟᱝ ᱯᱩᱨᱟᱹᱣ ᱧᱚᱜ ᱠᱟᱱ ᱛᱟᱞᱮᱭᱟ, ᱟᱫᱚ ᱫᱮᱱ ᱛᱚᱵᱮᱧ ᱜᱚᱲᱚ ᱟᱯᱮᱭᱟ᱾ ᱦᱮᱸ, ᱦᱮᱸ, ᱟᱹᱰᱤ ᱢᱚᱡᱽ᱾ ᱟᱫᱚ ᱚᱱᱟᱛᱮ ᱱᱚᱣᱟ ᱵᱚᱞᱮ ᱛᱷᱚᱲᱟ ᱜᱚᱲᱚ ᱞᱮᱠᱟᱨᱮ, ᱞᱟᱦᱟ ᱠᱷᱚᱡ ᱫᱚ ᱵᱟᱹᱧ ᱵᱟᱰᱟᱭ ᱠᱟᱱ ᱛᱟᱦᱮᱱᱟ, ᱞᱟᱦᱟ ᱠᱷᱚᱡ ᱢᱟ ᱮᱱᱛᱮ ᱛᱷᱚᱲᱟ ᱟᱫᱚ ᱯᱷᱚᱨᱢᱟᱭᱥᱤ ᱧᱚᱜ ᱠᱟᱹᱯᱤ ᱦᱩᱭ ᱠᱚᱜᱼᱟ᱾ ᱟᱪᱪᱷᱟ, ᱢᱤᱫᱴᱮᱱ ᱜᱟᱱ ᱧᱮᱞ ᱦᱚᱪᱚ ᱞᱮᱢ ᱥᱮ ᱪᱮᱫ ᱞᱮᱠᱟᱢ ᱵᱮᱱᱟᱣ ᱮᱫᱟ ᱚᱱᱠᱟ ᱠᱟᱹᱯᱪᱤᱭᱟᱜ᱾ ᱟᱫᱚ ᱠᱟᱹᱯᱪᱤᱭᱟᱜ ᱫᱚ ᱱᱚᱜᱼᱚ ᱱᱚᱝᱠᱟ᱾ ᱦᱮᱸ, ᱵᱚᱞᱮ᱾ ᱠᱟᱹᱯᱪᱤᱭᱟᱜ ᱫᱚ ᱱᱚᱜᱼᱚ ᱱᱚᱝᱠᱟ᱾ ᱟᱨ ᱱᱚᱣᱟ ᱫᱚ ᱯᱷᱟᱭᱞᱟᱣ ᱞᱮᱠᱷᱟᱡ ᱫᱚ ᱱᱚᱜᱼᱚ ᱱᱚᱝᱠᱟ ᱧᱮᱞᱚᱜᱼᱟ᱾ ᱚ᱾ ᱟᱨ ᱫᱚᱥᱟᱨᱟᱜ ᱫᱚ ᱟᱨᱦᱚᱸᱧ ᱠᱟᱹᱯᱪᱤ ᱠᱮᱫᱟ ᱱᱚᱜᱼᱚᱭ᱾ ᱟᱫᱷᱟ ᱜᱷᱚᱱᱴᱟ ᱜᱟᱱ ᱜᱤᱧ ᱠᱟᱹᱯᱪᱤ ᱠᱮᱫᱟ, ᱟᱫᱚ ᱟᱫᱷᱟ ᱜᱷᱚᱱᱴᱟ ᱫᱚ ᱛᱤᱱᱟᱹᱜ ᱡᱟᱹᱥᱛᱤ ᱫᱚ ᱠᱟᱹᱯᱪᱤ ᱫᱚ ᱵᱟᱝ ᱠᱟᱹᱯᱪᱤᱜᱼᱟ᱾ ᱱᱚᱜᱼᱚ ᱱᱚᱝᱠᱟ ᱠᱟᱹᱯᱪᱤᱭᱮᱱᱟ ᱢᱤᱫᱴᱮᱱ ᱫᱚ᱾ ᱦᱮᱸ᱾ ᱱᱚᱜᱼᱚ ᱱᱚᱝᱠᱟ᱾ ᱟᱨᱦᱚᱸ ᱱᱚᱜᱼᱚᱭ ᱠᱟᱹᱯᱪᱤᱭᱮᱱᱟ᱾ ᱢᱤᱫᱴᱮᱱ ᱫᱚ ᱱᱚᱜᱼᱚ ᱱᱚᱝᱠᱟ ᱠᱟᱹᱯᱪᱤ ᱠᱟᱱᱟ᱾ ᱟᱪᱪᱷᱟ᱾ ᱦᱮᱸ, ᱦᱮᱸ᱾ ᱟᱨᱦᱚᱸ ᱫᱚᱥᱟᱨᱟᱜ ᱫᱚ ᱠᱟᱹᱯᱪᱤᱭᱮᱱᱟ, ᱱᱚᱜᱼᱚ ᱱᱚᱣᱟ ᱢᱚᱰᱮᱞ, ᱡᱚᱛᱚ ᱡᱩᱫᱟᱹ ᱡᱩᱫᱟᱹ ᱢᱚᱰᱮᱞ ᱨᱮ ᱠᱟᱹᱯᱪᱤᱭᱮᱱᱟ᱾ ᱦᱮᱸ᱾ ᱱᱚᱜᱼᱚ ᱱᱚᱝᱠᱟ ᱠᱟᱹᱯᱪᱤᱭᱮᱱᱟ᱾ ᱟᱪᱪᱷᱟ, ᱢᱤᱫᱴᱮᱱ ᱯᱮᱯᱟᱨ ᱨᱮ ᱱᱚᱝᱠᱟ ᱞᱟᱹᱴᱩᱢ ᱠᱟᱛᱮᱫ ᱵᱚᱞᱮ ᱢᱤᱫᱴᱮᱱ ᱚᱱᱟ ᱵᱮᱱᱟᱣ ᱨᱮ ᱛᱤᱱᱟᱹᱜ ᱜᱮ ᱥᱚᱢᱚᱭ ᱞᱟᱜᱟᱣᱟᱢ ᱠᱟᱱᱟ? ᱢᱤᱫᱴᱮᱡ ᱵᱮᱱᱟᱣ ᱨᱮᱫᱚ ᱢᱩᱥᱠᱤᱞ ᱛᱮ 10 ᱢᱤᱱᱤᱴ, 5 ᱢᱤᱱᱤᱴ, 2 ᱢᱤᱱᱤᱴ ᱦᱚᱸ᱾ 2 ᱢᱤᱱᱤᱴ, 3 ᱢᱤᱱᱤᱴ ᱞᱟᱜᱟᱜᱼᱟ ᱡᱟᱫᱟ ᱫᱚ᱾ 2 ᱢᱤᱱᱤᱴ ᱛᱮ? ᱦᱮᱸ, 2 ᱢᱤᱱᱤᱴ ᱛᱮ᱾ ᱟᱫᱚ 2 ᱢᱤᱱᱤᱴ ᱛᱮ ᱞᱟᱜᱟᱜ ᱠᱟᱱᱟ, 3 ᱢᱤᱱᱤᱴ ᱦᱚᱸ ᱞᱟᱜᱟᱜᱼᱟ, ᱚᱠᱟ ᱫᱚ 5 ᱢᱤᱱᱤᱴ ᱠᱷᱚᱱ ᱦᱟᱱᱛᱮ ᱨᱮᱜᱮ᱾ ᱦᱮᱸ᱾ ᱢᱤᱫᱴᱮᱡ ᱵᱮᱱᱟᱣ ᱨᱮ᱾ ᱢᱤᱫᱴᱮᱱ ᱵᱮᱱᱟᱣ ᱨᱮ᱾ ᱱᱚᱣᱟ ᱫᱚ ᱠᱟᱛᱷᱟ ᱫᱚ ᱠᱟᱱᱟ, ᱞᱟᱦᱟ ᱫᱚ ᱞᱟᱹᱴᱩᱢ ᱴᱷᱤᱠᱟᱜ ᱛᱟᱦᱮᱱ ᱠᱷᱟᱡ ᱫᱚ ᱩᱥᱟᱹᱨᱟ ᱠᱟᱛᱮ, ᱟᱫᱚ ᱱᱚᱣᱟ ᱫᱚ ᱞᱟᱹᱴᱩᱢ ᱦᱚᱸ ᱵᱟᱠᱚ ᱞᱟᱹᱴᱩᱢ ᱟᱠᱟᱫ ᱛᱟᱦᱮᱱᱟ, ᱟᱫᱚ ᱱᱤᱛᱚᱜ ᱰᱟᱭᱨᱮᱠᱴ ᱤᱧ ᱞᱟᱹᱴᱩᱢ ᱮᱫᱟ᱾ ᱦᱮᱸ᱾ ᱞᱟᱹᱴᱩᱢ ᱥᱟᱹᱨᱭᱟᱹᱣᱟᱜ ᱛᱟᱦᱮᱱ ᱠᱷᱟᱡ ᱫᱚ ᱟᱨᱦᱚᱸ ᱩᱥᱟᱹᱨᱟ ᱜᱮ ᱦᱩᱭᱩᱜᱼᱟ᱾ ᱟᱫᱚ ᱱᱚᱸᱰᱮ ᱫᱚ ᱢᱮᱱᱠᱷᱟᱱ ᱚᱱᱠᱟ ᱵᱮᱱᱟᱣ ᱫᱚ ᱵᱮᱱᱟᱣ ᱮᱱᱟ᱾ ᱦᱮᱸ᱾ ᱡᱮᱭᱥᱮ ᱱᱚᱣᱟ ᱫᱚ ᱯᱮᱯᱟᱨ ᱫᱚ ᱚᱱᱠᱟ ᱰᱟᱭᱨᱮᱠᱴ ᱠᱚ ᱮᱢ ᱠᱟᱣᱫᱤᱧᱟ᱾ ᱟᱫᱚ ᱱᱚᱣᱟ ᱫᱚ ᱟᱞᱮ ᱫᱚᱞᱮ ᱞᱟᱦᱟᱨᱮ ᱵᱟᱦᱟ ᱞᱮ ᱵᱮᱱᱟᱣ ᱮᱫᱟ, ᱟᱫᱚ ᱡᱚᱛᱚ ᱞᱮ ᱞᱟᱹᱴᱩᱢ ᱴᱷᱤᱠ ᱮᱫᱟ᱾ ᱦᱮᱸ᱾ ᱟᱨ ᱞᱟᱹᱴᱩᱢ ᱴᱷᱤᱠ ᱠᱟᱛᱮ ᱞᱮ ᱛᱮᱱ ᱠᱟᱜ ᱠᱟᱱᱟ ᱡᱟᱦᱟᱱᱟᱜ ᱨᱮ, ᱛᱮᱱ ᱯᱟᱹᱴᱤ ᱠᱟᱜ ᱠᱟᱱᱟᱞᱮ᱾ ᱦᱮᱸ᱾ ᱚᱱᱟ ᱫᱚ ᱟᱹᱰᱤ ᱢᱚᱡᱽ ᱠᱟᱹᱯᱪᱤᱜᱼᱟ᱾ ᱟᱫᱚ ᱱᱚᱣᱟ ᱫᱚ ᱱᱚᱜᱼᱚᱭ ᱰᱟᱭᱨᱮᱠᱴ ᱱᱤᱛᱚᱜ ᱛᱩᱨᱟᱹᱛ ᱤᱧ ᱞᱟᱹᱴᱩᱢ ᱮᱫᱟ᱾ ᱚᱱᱟ ᱪᱚᱴ ᱞᱚᱜᱚᱱ ᱯᱚᱴ ᱡᱟᱦᱟᱸ ᱫᱤᱠᱩ ᱠᱚ ᱢᱮᱱ ᱟᱠᱟᱫ ᱞᱮᱠᱟ, ᱦᱮᱸ᱾ ᱱᱚᱣᱟ ᱫᱚᱠᱚ ᱢᱮᱱ ᱠᱟᱣᱫᱤᱧ ᱛᱮ ᱱᱚᱣᱟᱧ ᱵᱮᱱᱟᱣ ᱮᱫᱟ᱾ ᱟᱫᱚ ᱪᱤᱠᱟᱹᱭᱟᱢ ᱮᱱᱛᱮ, ᱟᱯᱱᱟᱨ ᱦᱚᱲ ᱠᱟᱱᱟ ᱠᱚ, ᱟᱨ ᱦᱮᱸ, ᱦᱮᱸ᱾ ᱢᱚᱴᱟᱣ ᱧᱚᱜ ᱠᱟᱱᱟ ᱛᱷᱚᱲᱟ, ᱚᱸᱰᱮ ᱵᱟᱦᱟ ᱵᱟᱝ ᱯᱩᱨᱟᱹᱜ ᱠᱟᱱᱟ, ᱵᱟᱠᱚ ᱠᱟᱹᱯᱪᱤ ᱠᱟᱫᱟ ᱡᱷᱟᱞᱟᱨ, ᱟᱫᱚ ᱠᱚ ᱢᱮᱱᱫᱟ, "ᱡᱷᱟᱞᱟᱨ ᱛᱷᱚᱲᱟ ᱜᱚᱲᱚ ᱟᱞᱮ ᱢᱮ᱾" ᱛᱚ ᱱᱚᱝᱠᱟ ᱞᱮᱠᱟᱨᱮ ᱱᱚᱜᱼᱚᱭ ᱵᱚᱞᱮ ᱟᱹᱰᱤ ᱜᱟᱱᱤᱧ ᱠᱩᱨᱩᱢᱩᱴᱩ ᱠᱟᱫᱟ᱾ ᱟᱹᱰᱤ ᱢᱚᱡᱽ᱾ ᱵᱟᱠᱷᱟᱡ ᱱᱚᱣᱟ ᱠᱚ ᱢᱟ ᱟᱹᱰᱤ ᱡᱚᱵᱚᱨᱫᱚᱥᱛ ᱤᱧ ᱵᱟᱰᱟᱭᱟ᱾ ᱱᱤᱛᱚᱜ ᱫᱚ ᱴᱟᱭᱤᱢ ᱛᱷᱚᱲᱟ ᱚᱱᱮ ᱠᱚ ᱟᱨ ᱜᱚᱴᱟ ᱧᱤᱫᱟᱹ ᱦᱟᱸᱰᱮ ᱵᱟᱹᱨᱭᱟᱹᱛ ᱞᱮ ᱪᱟᱞᱟᱣ ᱞᱮᱱᱟ, ᱚᱱᱟ ᱡᱩᱜᱤᱭᱟᱹ ᱛᱮ ᱜᱚᱴᱟ ᱧᱤᱫᱟᱹ ᱵᱷᱤᱰᱤᱭᱳ ᱵᱟᱲᱟ ᱦᱩᱭ ᱠᱟᱱᱟ, ᱠᱟᱡᱟᱠ ᱥᱚᱜᱚᱭ ᱦᱩᱭ ᱠᱟᱱᱟ, ᱫᱚᱱ ᱵᱟᱲᱟ ᱦᱩᱭ ᱠᱟᱱᱟ, ᱛᱷᱚᱲᱟ ᱞᱟᱸᱜᱟ ᱧᱚᱜ ᱦᱚᱧ ᱟᱹᱭᱠᱟᱹᱣ ᱮᱫᱟ᱾ ᱦᱮᱸ᱾ ᱜᱚᱴᱟ ᱧᱤᱫᱟᱹᱧ ᱵᱮᱸᱜᱮᱫ ᱠᱟᱜ ᱛᱮ᱾ ᱟᱨ ᱵᱟᱠᱷᱟᱡ ᱫᱚ ᱟᱨᱦᱚᱸ ᱩᱥᱟᱹᱨᱟ ᱜᱤᱧ ᱠᱟᱹᱯᱪᱤ ᱠᱮᱭᱟ ᱠᱟᱹᱯᱪᱤ ᱫᱚ, ᱟᱫᱚ ᱛᱷᱚᱲᱟ ᱵᱟᱵᱚᱱ ᱵᱟᱲᱟᱭ ᱜᱮᱭᱟ, ᱧᱤᱫᱟᱹ ᱵᱮᱸᱜᱮᱫ ᱛᱮᱢᱟ ᱛᱷᱚᱲᱟ ᱡᱩᱫᱟᱹ ᱧᱚᱜ ᱟᱹᱭᱠᱟᱹᱜᱼᱟ, ᱰᱩᱞᱩ ᱢᱩᱞᱩ ᱧᱚᱜ ᱟᱹᱭᱠᱟᱹᱜᱼᱟ᱾ ᱟᱪᱪᱷᱟ, ᱟᱢ ᱫᱚ ᱱᱚᱣᱟᱴᱟᱜ ᱛᱮᱜᱮ ᱟᱢᱟᱜ ᱫᱚ ᱤᱭᱟᱹ ᱯᱷᱩᱨᱛᱤ ᱢᱮᱱᱟᱜ ᱛᱟᱢᱟ? ᱤᱧ ᱫᱚ ᱢᱟᱱᱮ ᱦᱩᱭᱩᱜ ᱠᱟᱱᱟ ᱞᱮᱸᱜᱟ ᱛᱤ ᱛᱮᱫᱚ ᱡᱟᱫᱟ ᱯᱷᱩᱨᱛᱤ, ᱦᱮᱸ᱾ ᱡᱚᱡᱚᱢ ᱛᱤ ᱛᱮᱦᱚᱧ ᱠᱟᱹᱯᱪᱤ ᱜᱮᱭᱟ, ᱡᱚᱡᱚᱢ ᱛᱤ ᱛᱮ ᱛᱷᱚᱲᱟ ᱠᱚᱢ ᱯᱷᱩᱨᱛᱤ᱾ ᱦᱮᱸ᱾ ᱚᱱᱠᱟ ᱠᱟᱱᱟ ᱵᱚᱞᱮ ᱡᱚᱡᱚᱢ, ᱡᱟᱦᱟᱱᱟᱜ ᱠᱟᱹᱢᱤ ᱜᱮ ᱤᱧ ᱫᱚ, ᱡᱮᱭᱥᱮ ᱡᱟᱦᱟᱱᱟᱜ ᱫᱟᱨᱮ ᱨᱮ ᱡᱟᱦᱟᱱᱟᱜ ᱠᱟᱴ ᱠᱚᱧ ᱢᱟᱜᱟ, ᱞᱮᱸᱜᱟ ᱛᱤ ᱫᱚ ᱡᱟᱫᱟ ᱯᱷᱩᱨᱛᱤ, ᱟᱨ ᱡᱚᱡᱚᱢ ᱛᱤ ᱫᱚ ᱠᱚᱢ, ᱵᱚᱞᱮ ᱵᱟᱱᱟᱨ ᱜᱮ ᱛᱤ ᱫᱚ ᱪᱟᱞᱟᱜ ᱛᱤᱧᱟᱹ, ᱢᱮᱱᱠᱷᱟᱱ ᱡᱟᱫᱟ ᱫᱚ ᱞᱮᱯᱷᱴ ᱨᱟᱭᱤᱴ ᱜᱮ ᱪᱟᱞᱟᱜ ᱛᱤᱧᱟᱹ, ᱞᱮᱯᱷᱴᱤ ᱜᱮ ᱪᱟᱞᱟᱜ ᱛᱤᱧᱟᱹ᱾ ᱟᱪᱪᱷᱟ, ᱟᱪᱪᱷᱟ, ᱟᱪᱪᱷᱟ᱾ ᱟᱨ ᱞᱮᱯᱷᱴᱤ ᱛᱮᱫᱚ ᱵᱚᱞᱮ ᱡᱚᱛᱚ ᱠᱟᱹᱢᱤ ᱜᱮ ᱞᱮᱯᱷᱴᱤ ᱛᱮᱜᱮᱧ ᱠᱟᱹᱢᱤᱭᱮᱫᱟ᱾ ᱟᱨ ᱚᱱᱟ ᱥᱟᱶ ᱥᱟᱶᱛᱮ ᱡᱚᱡᱚᱢᱟᱜ ᱛᱮᱦᱚᱧ ᱠᱟᱹᱢᱤ ᱜᱮᱭᱟ, ᱟᱫᱚ ᱚᱱᱟ ᱫᱚ ᱥᱞᱳ ᱧᱚᱜ ᱵᱚᱞᱮ ᱛᱷᱚᱲᱟ ᱠᱚᱢ, ᱟᱪᱪᱷᱟ, ᱥᱯᱤᱰ ᱵᱚᱞᱮ ᱠᱚᱢ ᱱᱚᱣᱟ ᱛᱮᱫᱚ᱾ ᱟᱪᱪᱷᱟ, ᱟᱪᱪᱷᱟ᱾ ᱮᱱᱮ ᱤᱱᱟᱹ ᱠᱟᱱᱟ᱾ ᱦᱮᱸ᱾ ᱡᱚᱛᱚᱣᱟᱜ ᱠᱟᱹᱢᱤ ᱡᱟᱫᱟᱛᱚᱨ ᱫᱚ ᱞᱮᱸᱜᱟ ᱛᱤ ᱛᱮ᱾ ᱚᱞ ᱦᱚᱸ ᱥᱮᱫᱟᱭ ᱫᱚ ᱞᱮᱸᱜᱟ ᱛᱤ ᱛᱮᱜᱮᱧ ᱚᱞᱮᱫ ᱛᱟᱦᱮᱱᱟ, ᱟᱫᱚ ᱛᱟᱭᱱᱚᱢ ᱛᱮ ᱦᱚᱲ ᱞᱟᱡᱟᱣ ᱛᱮᱠᱚ ᱤᱭᱟᱹ ᱵᱟᱲᱟᱣᱟᱹᱧᱟ, ᱟᱫᱚ ᱛᱟᱭᱱᱚᱢ ᱛᱮᱫᱚ ᱡᱚᱡᱚᱢ ᱛᱤ ᱛᱮᱜᱮᱧ ᱚᱞ ᱦᱮᱣᱟᱭᱮᱱᱟ, ᱵᱟᱠᱷᱟᱱ ᱞᱟᱦᱟ ᱫᱚ ᱞᱮᱸᱜᱟ ᱛᱤ ᱛᱮᱦᱚᱧ ᱚᱞᱮᱫ ᱛᱟᱦᱮᱱᱟ᱾ ᱟᱨ ᱱᱮᱛᱟᱨ ᱦᱚᱸᱧ ᱚᱞ ᱫᱟᱲᱮᱭᱟᱜ ᱜᱮᱭᱟ ᱞᱮᱸᱜᱟ ᱛᱤ ᱛᱮ᱾ ᱟᱹᱰᱤ ᱢᱚᱡᱽ᱾ ᱡᱚᱡᱚᱢ ᱛᱤ ᱛᱮᱧ ᱚᱞ ᱦᱮᱣᱟᱭᱮᱱ ᱛᱮ ᱱᱮᱛᱟᱨ ᱫᱚ ᱡᱚᱡᱚᱢ ᱛᱤ ᱛᱮᱜᱮᱧ ᱚᱞ ᱟᱹᱰᱤ ᱢᱚᱡᱽ, ᱟᱹᱰᱤ ᱢᱚᱡᱽ᱾ ᱱᱩᱭ ᱵᱚᱱ ᱧᱮᱞ ᱠᱮᱫᱮᱭᱟ, ᱱᱩᱭ ᱤᱭᱟᱹ ᱪᱮᱫ ᱮᱢ ᱞᱟᱹᱭ ᱠᱮᱫᱟ ᱚᱱᱟ ᱤᱭᱟᱹ ᱛᱟᱢ? ᱢᱟᱱᱩ ᱠᱤᱥᱠᱩ ᱧᱩᱛᱩᱢ ᱠᱟᱱ ᱛᱤᱧᱟ, ᱟᱨ ᱪᱮᱱᱮᱞ ᱨᱮᱭᱟᱜ ᱧᱩᱛᱩᱢ ᱫᱚ ᱢᱟᱱᱩ ᱨᱟᱢ ᱜᱩᱨᱩ ᱜᱚᱰᱰᱟ᱾ ᱢᱟᱱᱩ ᱨᱟᱢ ᱜᱚᱰᱰᱟ᱾ ᱱᱩᱭ ᱟᱹᱰᱤ ᱢᱚᱡᱽ ᱵᱚᱱ ᱧᱮᱞ ᱠᱮᱫᱮᱭᱟ ᱵᱚᱱ, ᱱᱩᱭ ᱥᱟᱱᱟᱢ ᱥᱮᱫ ᱛᱮᱭ ᱟᱹᱰᱤ ᱢᱚᱡᱽ ᱟᱨ ᱢᱚᱡᱽ ᱜᱮᱭᱟᱭ᱾ ᱟᱨ ᱱᱚᱣᱟ ᱵᱟᱦᱟ ᱠᱟᱹᱯᱪᱤ ᱦᱚᱸ ᱟᱹᱰᱤ ᱢᱚᱡᱽ ᱮ ᱠᱟᱹᱯᱪᱤᱭᱮᱫ ᱛᱟᱵᱚᱱᱟ᱾ ᱟᱨ ᱨᱟᱱ ᱠᱚᱦᱚᱸᱭ ᱟᱹᱠᱷᱨᱤᱧ ᱵᱟᱲᱟᱭᱮᱫ ᱠᱟᱱᱟ᱾ ᱟᱨ ᱱᱚᱣᱟ ᱪᱮᱱᱮᱞ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱮᱱᱮᱡ ᱥᱮᱨᱮᱧ ᱦᱚᱸ ᱡᱟᱦᱟᱸ ᱨᱮ ᱦᱩᱭᱩᱜ ᱮᱱᱮᱡ ᱥᱮᱨᱮᱧ ᱦᱚᱸ ᱟᱹᱰᱤ ᱨᱟᱹᱥᱠᱟᱹ ᱜᱮᱛᱟᱭᱟ᱾ ᱵᱚᱞᱮ ᱡᱟᱦᱟᱸ ᱨᱮᱜᱮ ᱥᱚᱜᱚᱭ ᱫᱚ ᱪᱩᱯᱩᱲ ᱪᱩᱯᱩᱲᱤᱧ ᱞᱟᱦᱟ ᱵᱟᱲᱟᱭᱟ, ᱮᱠᱫᱚᱢ ᱟᱹᱰᱤ ᱨᱟᱹᱥᱠᱟᱹᱧ ᱟᱹᱭᱠᱟᱹᱣᱟ ᱤᱧ ᱫᱚ ᱵᱚᱞᱮ ᱱᱚᱛᱮ᱾ ᱮᱠᱟᱞ ᱛᱩᱞᱤᱧ ᱠᱟᱱ ᱞᱮᱠᱟ, ᱫᱚᱦᱚᱭᱤᱧ ᱠᱟᱱ ᱞᱮᱠᱟ ᱟᱹᱭᱠᱟᱹᱣᱟ, ᱡᱟᱦᱟᱸ ᱨᱮᱜᱮ ᱵᱟᱯᱞᱟ ᱦᱩᱭᱩᱜ ᱠᱟᱱᱟ, ᱡᱟᱦᱟᱸ ᱨᱮᱜᱮᱧ ᱵᱟᱰᱟᱭ ᱧᱟᱢ ᱵᱚᱞᱮ ᱵᱤᱱᱟᱹ ᱯᱮᱲᱟ ᱴᱷᱮᱡ ᱦᱚᱸᱧ ᱵᱟᱰᱟᱭ ᱧᱟᱢ ᱞᱮᱠᱷᱟᱡ ᱫᱚ ᱥᱚᱜᱚᱭ ᱢᱮᱱᱛᱮᱧ ᱪᱟᱞᱟᱜᱼᱟ ᱟᱨ ᱠᱟᱡᱟᱠ ᱥᱚᱜᱚᱭᱤᱧ ᱥᱚᱜᱚᱭᱟ ᱤᱧ ᱫᱚ᱾ ᱚᱱᱮ ᱚᱱᱠᱟ ᱟᱹᱰᱤ ᱨᱩᱥᱤᱠᱟ ᱦᱚᱲ ᱠᱟᱱ ᱜᱤᱭᱟᱹᱧ ᱥᱚᱜᱚᱭ ᱢᱟᱢᱞᱮ ᱨᱮᱦᱚᱸ᱾ ᱟᱨ ᱟᱹᱰᱤ ᱥᱚᱜᱚᱭ ᱨᱮᱫᱚ ᱵᱚᱞᱮ ᱡᱟᱦᱟᱸ ᱨᱮᱜᱮ ᱦᱩᱭᱩᱜ ᱵᱚᱞᱮ 50 ᱠᱤᱞᱳᱢᱤᱴᱟᱨ, 100 ᱠᱤᱞᱳᱢᱤᱴᱟᱨ ᱦᱟᱹᱵᱤᱡ ᱫᱚ ᱵᱚᱞᱮ ᱵᱟᱰᱟᱭ ᱧᱟᱢ ᱞᱮᱠᱷᱟᱡ ᱫᱚ ᱤᱧ ᱫᱚ ᱚᱱᱮ ᱚᱱᱠᱟᱧ ᱪᱟᱞᱟᱜ ᱠᱟᱱᱟ ᱵᱚᱞᱮ ᱥᱚᱜᱚᱭ ᱫᱚ᱾ ᱦᱮᱸ, ᱤᱭᱩᱴᱩᱵᱟᱨ ᱠᱟᱱᱟᱭ ᱱᱩᱭ ᱫᱚ, ᱤᱭᱩᱴᱩᱵᱽ ᱜᱚᱴᱟ ᱜᱮ ᱫᱟᱬᱟᱱ ᱜᱮᱭᱟ ᱟᱨ ᱠᱟᱹᱢᱤ ᱦᱚᱸ ᱟᱭᱢᱟ ᱟᱭᱢᱟᱭ ᱵᱟᱲᱟᱭᱟ, ᱥᱟᱱᱟᱢ ᱞᱮᱠᱟᱱᱟᱜ ᱠᱟᱹᱢᱤᱭ ᱵᱟᱲᱟᱭᱟ᱾ ᱵᱟᱦᱟ ᱠᱟᱹᱯᱪᱤ, ᱢᱟᱰᱣᱟ ᱥᱟᱡᱟᱣ ᱠᱚ, ᱚᱱᱟ ᱠᱚᱨᱮᱱᱟᱜ ᱦᱚᱸ, ᱟᱨ ᱨᱟᱱ ᱠᱚᱦᱚᱸᱭ ᱟᱹᱠᱷᱨᱤᱧ ᱵᱟᱲᱟᱭᱮᱫᱟ᱾ ᱟᱨ ᱡᱚᱛᱚ ᱞᱮᱠᱟᱱᱟᱜ ᱠᱟᱹᱢᱤ ᱛᱮ ᱱᱩᱭ ᱫᱚ ᱵᱟᱭ ᱠᱚᱢᱟ, ᱥᱮ ᱢᱟᱫᱟᱲᱤᱭᱟᱹᱜ ᱛᱮ ᱦᱚᱸ, ᱥᱮ ᱡᱚᱛᱚ ᱞᱮᱠᱟᱱᱟᱜ ᱛᱮ ᱠᱟᱹᱢᱤ ᱵᱟᱨᱮ ᱵᱟᱭ ᱠᱚᱢᱟ ᱱᱩᱭ ᱫᱚ᱾ ᱢᱟ ᱛᱚᱵᱮ᱾ ᱦᱮᱸ, ᱵᱚᱞᱮ᱾ ᱵᱟᱹᱲᱦᱤᱭᱟᱹ ᱜᱮᱪᱚ ᱟᱢ ᱦᱚᱸᱢ᱾